ᱥᱟᱹᱜᱟᱹᱭᱮᱢ ᱛᱚᱯᱟᱜᱟ, ᱟᱞᱟᱝᱟᱜ ᱫᱩᱞᱟᱹᱲᱮᱢ ᱦᱤᱲᱤᱧᱟ᱾ ᱮ ᱵᱟᱫᱚᱞᱤ, ᱯᱩᱸᱰ ᱞᱩᱜᱽᱲᱤ ᱨᱮ ᱠᱚᱥᱛᱟᱠ ᱛᱤᱥ ᱦᱚᱸ ᱪᱟᱵᱟ ᱟᱠᱟᱱᱟ? ᱱᱚᱣᱟ ᱦᱚᱲᱢᱚ ᱠᱷᱚᱱᱟᱜ ᱠᱚᱞᱡᱟ ᱛᱤᱥ ᱦᱚᱸᱢ ᱜᱮᱞᱮᱡ ᱵᱷᱮᱜᱟᱨ ᱫᱟᱲᱮᱭᱟᱜᱼᱟ? ᱫᱚᱨᱭᱟ ᱵᱟᱹᱞᱤ ᱨᱮ ᱧᱩᱛᱩᱢᱮᱢ ᱚᱞ ᱞᱮᱠᱷᱟᱱ ᱰᱷᱟᱹᱣ ᱫᱟᱜ ᱛᱮᱜᱮ ᱤᱬᱤᱡᱚᱜᱼᱟ, ᱢᱮᱱᱠᱷᱟᱱ ᱱᱚᱣᱟ ᱚᱱᱛᱚᱨ ᱠᱩᱠᱷᱤ ᱠᱚᱨᱪᱚᱱᱟ ᱨᱮ ᱟᱢᱟᱜ ᱧᱩᱛᱩᱢᱤᱧ ᱚᱞ ᱟᱠᱟᱫ ᱫᱚ, ᱚᱱᱟ ᱫᱚ ᱪᱤᱠᱟᱹᱛᱮ ᱤᱬᱤᱡᱚᱜᱼᱟ ᱵᱟᱫᱚᱞᱤ? ᱚᱱᱟ ᱫᱚ ᱪᱤᱠᱟᱹᱛᱮ ᱤᱬᱤᱡᱚᱜᱼᱟ? ᱡᱟᱦᱟᱸ ᱛᱤᱱᱟᱹᱜ ᱨᱮᱦᱚᱸ ᱟᱢ ᱛᱩᱞᱩᱡ ᱫᱚ ᱚᱦᱚᱜᱤᱧ ᱨᱚᱲ ᱞᱟᱸᱫᱟ ᱠᱮᱭᱟ᱾ ᱚ ᱵᱷᱩᱞ ᱛᱤᱧ ᱵᱷᱩᱞᱟᱹᱣ ᱞᱮᱱᱟ, ᱟᱢᱟᱜ ᱫᱩᱞᱟᱹᱲ ᱨᱤᱧ ᱜᱚᱭᱚᱱ ᱞᱮᱱᱟ᱾ ᱦᱚᱲᱟᱜ ᱨᱚᱲ, ᱦᱚᱲᱟᱜ ᱪᱷᱤ ᱛᱷᱩ ᱛᱮᱦᱮᱧ ᱮ ᱢᱟᱱᱟ ᱵᱟᱨᱚᱱᱤᱧ ᱠᱟᱱᱟ᱾ ᱚᱱᱟ ᱢᱟᱦᱟ ᱨᱮ ᱟᱢ ᱫᱚ ᱢᱤᱫᱴᱟᱝ ᱵᱟᱯᱞᱟ ᱠᱚᱲᱟ᱾ ᱟᱢ ᱦᱚᱸ ᱛᱚ ᱢᱤᱫᱴᱟᱝ ᱵᱟᱹᱦᱩ ᱠᱩᱲᱤ᱾ ᱟᱢ ᱢᱤᱫᱴᱟᱝ ᱮᱨᱟ ᱢᱮᱱᱟᱭ ᱛᱟᱢᱟ᱾ ᱟᱢ ᱦᱚᱸ ᱛᱚ ᱦᱮᱸᱥᱮ ᱥᱮᱠᱮ ᱥᱚᱝᱥᱟᱨ ᱢᱮᱱᱟᱜ ᱛᱟᱢᱟ᱾ ᱚᱱᱟ ᱠᱷᱟᱹᱛᱤᱨ ᱛᱮᱜᱮ ᱛᱚᱧ ᱢᱟᱱᱟ ᱵᱟᱨᱚᱱᱮᱫ ᱢᱮᱭᱟ᱾ ᱵᱟᱫᱚᱞᱤ᱾ ᱟᱢ ᱜᱮ ᱞᱟᱹᱭ ᱢᱮ ᱵᱟᱫᱚᱞ, ᱟᱯᱟᱱ ᱟᱹᱯᱤᱱ ᱜᱷᱟᱨᱚᱸᱡᱽ ᱛᱟᱦᱮᱱ ᱛᱩᱞᱩᱡ ᱤᱧ ᱫᱚ ᱪᱤᱠᱟᱹᱛᱮ ᱟᱢ ᱛᱩᱞᱩᱡ ᱫᱚᱧ ᱨᱚᱲ ᱞᱟᱸᱫᱟ ᱠᱮᱭᱟ? ᱵᱟᱫᱚᱞᱤ, ᱫᱩᱞᱟᱹᱲᱮᱢ ᱪᱟᱞᱟᱫᱤᱧᱟ, ᱫᱩᱞᱟᱹᱲ ᱛᱮᱢ ᱱᱤᱥᱟᱹ ᱠᱤᱫᱤᱧᱟ, ᱱᱤᱥᱟᱹ ᱛᱟᱭᱚᱢᱤᱧ ᱠᱚᱝᱠᱟᱭᱮᱱᱟ᱾ ᱛᱚᱵᱮ ᱱᱚᱣᱟ ᱠᱚᱝᱠᱟ ᱵᱮᱲᱟ ᱨᱮ ᱤᱧ ᱫᱚ ᱱᱤᱛᱚᱜ ᱪᱮᱫ ᱤᱧ ᱪᱤᱠᱟᱹᱭᱟ ᱵᱟᱫᱚᱞᱤ? ᱤᱧ ᱫᱚ ᱱᱤᱛᱚᱜ ᱪᱮᱫ ᱤᱧ ᱪᱤᱠᱟᱹᱭᱟ? ᱚᱦᱚ ᱵᱟᱫᱚᱞ, ᱪᱮᱫ ᱞᱮᱠᱟᱧ ᱞᱟᱹᱭᱟᱢ ᱠᱷᱟᱱᱮᱢ ᱵᱩᱡᱷᱟᱹᱣᱟ? ᱤᱧ ᱡᱩᱫᱤ ᱟᱢ ᱛᱩᱞᱩᱡ ᱤᱧ ᱨᱚᱲ ᱞᱟᱸᱫᱟᱭᱟ, ᱛᱚᱵᱮ ᱠᱷᱟᱱ ᱟᱢᱟᱜ ᱜᱷᱟᱨᱚᱸᱡᱽ ᱛᱤᱛᱤ ᱵᱤᱛᱤ ᱦᱚᱪᱚᱱᱟ᱾ ᱟᱢᱤᱡ ᱮᱨᱟ ᱛᱟᱞᱟ ᱴᱟᱺᱰᱤ ᱦᱚᱪᱚᱱᱟ᱾ ᱮᱱᱛᱮ ᱨᱮᱦᱚᱸ ᱟᱢ ᱥᱟᱞᱟᱜ ᱨᱚᱲ ᱞᱟᱸᱫᱟ ᱫᱚ ᱟᱞᱚᱢ ᱢᱟᱱᱟ ᱵᱟᱨᱚᱱᱤᱧᱟ ᱵᱟᱫᱚᱞᱤ᱾ ᱟᱢ ᱥᱟᱞᱟᱜ ᱨᱚᱲ ᱞᱟᱸᱫᱟ ᱫᱚ ᱢᱚᱴᱟᱢᱩᱴᱤ ᱟᱞᱚᱢ ᱢᱟᱱᱟ ᱵᱟᱨᱚᱱᱤᱧᱟ᱾ ᱟᱢ ᱡᱩᱫᱤ ᱢᱤᱫ ᱵᱮᱲᱟ ᱵᱟᱹᱧ ᱧᱮᱞ ᱢᱮᱭᱟ, ᱤᱧ ᱥᱟᱹᱨᱤᱧ ᱞᱟᱹᱭᱟ ᱵᱟᱫᱚᱞᱤ, ᱤᱧ ᱥᱟᱹᱨᱤᱧ ᱞᱟᱹᱭᱟ, ᱤᱧ ᱫᱚ ᱥᱟᱹᱨᱤ ᱥᱟᱹᱨᱤᱧ ᱜᱚᱡ ᱩᱛᱟᱹᱨᱚᱜᱼᱟ᱾ ᱵᱟᱥ! ᱱᱚᱣᱟ ᱠᱟᱛᱷᱟ ᱜᱮ ᱟᱢᱟᱜ ᱢᱚᱪᱟ ᱠᱷᱚᱱ ᱟᱸᱡᱚᱢ ᱞᱟᱹᱜᱤᱫ ᱛᱟᱺᱜᱤ ᱨᱤᱧ ᱛᱟᱦᱮᱸ ᱠᱟᱱᱟ ᱵᱟᱫᱚᱞ᱾ ᱵᱟᱫᱚᱞᱤ᱾ ᱟᱢᱟᱜ ᱱᱚᱣᱟ ᱢᱤᱫ ᱯᱚᱫ ᱠᱟᱛᱷᱟ ᱢᱚᱱᱮ ᱡᱤᱣᱤ ᱨᱮ ᱩᱢᱮᱨ ᱯᱮᱨᱮᱡ ᱱᱤᱨᱚᱲ ᱞᱚᱴᱟ ᱫᱟᱜ ᱞᱮᱠᱟᱧ ᱵᱩᱡᱷᱟᱹᱣ ᱠᱮᱜᱼᱟ᱾ ᱵᱟᱫᱚᱞᱤ, ᱛᱟᱨᱢᱟᱱᱮ ᱟᱢ ᱫᱚᱢ ᱵᱤᱰᱟᱹᱣ ᱢᱮ ᱛᱟᱦᱮᱸ᱾ ᱵᱟᱫᱚᱞᱤ, ᱧᱟᱢ ᱠᱟᱱᱟᱢ᱾ ᱥᱟᱹᱨᱤ ᱜᱮ ᱵᱟᱫᱚᱞᱤ, ᱱᱚᱣᱟ ᱟᱢᱟᱜ ᱵᱷᱤᱞᱠᱤ ᱵᱤᱦᱟᱨ ᱠᱟᱛᱷᱟ ᱟᱸᱡᱚᱢ ᱠᱟᱛᱮ ᱜᱮ ᱥᱮ ᱤᱧ ᱫᱚ ᱯᱩᱨᱟᱹᱯᱩᱨᱤ ᱜᱩᱡᱩᱜ ᱥᱚᱢᱟᱱᱤᱧ ᱵᱩᱡᱷᱟᱹᱣ ᱩᱛᱟᱹᱨ ᱞᱮᱜᱼᱟ᱾ ᱟᱢ ᱡᱩᱫᱤ ᱥᱟᱹᱨᱤ ᱥᱟᱹᱨᱤ ᱤᱧ ᱴᱷᱮᱱ ᱠᱷᱚᱱᱮᱢ ᱥᱟᱦᱟ ᱥᱟᱺᱜᱤᱧ ᱠᱚᱜᱼᱟ ᱥᱮ, ᱥᱟᱹᱨᱤᱧ ᱞᱟᱹᱭᱟ ᱵᱟᱫᱚᱞᱤ, ᱱᱤᱛ ᱜᱮ ᱱᱚᱰᱮ ᱜᱮ ᱟᱢ ᱥᱟᱢᱟᱝ ᱨᱮ ᱴᱷᱚᱝ ᱢᱮᱱᱛᱮ ᱡᱤᱣᱤ ᱪᱟᱞᱟᱣ ᱠᱚᱜ ᱛᱤᱧᱟ᱾ ᱪᱷᱤ ᱵᱟᱫᱚᱞ, ᱚᱱᱠᱟᱱ ᱚᱥᱟᱹᱜᱩᱱ ᱠᱟᱛᱷᱟ ᱫᱚ ᱟᱞᱚᱢ ᱢᱮᱱᱟ᱾ ᱟᱢᱮᱢ ᱜᱚᱡ ᱞᱮᱱᱠᱷᱟᱱ ᱤᱧ ᱪᱤᱠᱟᱹ ᱵᱟᱧᱪᱟᱣ ᱛᱟᱦᱮᱸ ᱫᱟᱲᱮᱭᱟᱜᱼᱟ? ᱥᱩᱱᱩᱢ ᱵᱮᱜᱚᱨ ᱰᱤᱵᱨᱤ ᱡᱟᱦᱟᱸ ᱞᱮᱠᱟ ᱵᱟᱭ ᱡᱩᱞᱩᱜᱼᱟ, ᱴᱷᱤᱠ ᱚᱱᱠᱟ ᱜᱮ ᱟᱢ ᱵᱮᱜᱚᱨ ᱱᱩᱭ ᱵᱟᱫᱚᱞᱤᱭᱟᱜ ᱵᱟᱧᱪᱟᱣ ᱦᱚᱸ ᱱᱤᱪᱷᱟᱹᱛᱤ ᱜᱮᱭᱟ᱾ ᱥᱟᱹᱨᱤ ᱜᱮ ᱵᱟᱫᱚᱞᱤ, ᱱᱚᱣᱟ ᱵᱟᱨᱭᱟ ᱟᱹᱱᱟᱹᱲᱤ ᱫᱩᱞᱟᱹᱲ ᱥᱩᱛᱟᱹᱢ ᱤᱭᱟᱹ ᱡᱚᱱᱚᱢ ᱫᱷᱟᱹᱵᱤᱡ ᱱᱚᱝᱠᱟ ᱜᱮ ᱜᱷᱩᱸᱪᱤ ᱜᱮᱞᱟᱝ ᱛᱟᱦᱮᱸ ᱠᱚᱜ ᱢᱟ᱾ ᱛᱟᱦᱮᱸ ᱠᱚᱜ ᱢᱟᱞᱟᱝ ᱡᱚᱲ ᱯᱟᱹᱨᱤ ᱵᱟᱫᱚᱞ ᱟᱨ ᱵᱟᱫᱚᱞᱤ᱾ ᱵᱟᱵᱟ ᱨᱮ ᱫᱩᱞᱟᱹᱲᱤᱭᱟᱹ ᱠᱤᱱ! ᱫᱩᱞᱟᱹᱲ ᱛᱩᱞᱠᱤ ᱨᱮᱵᱤᱱ ᱛᱷᱟᱹᱞᱤ ᱟᱠᱟᱱ ᱢᱟᱭᱟ ᱱᱟᱹᱲᱤ ᱛᱮᱵᱤᱱ ᱪᱷᱮᱫᱟ ᱟᱠᱟᱱ᱾ ᱟᱯᱟᱱ ᱟᱹᱯᱤᱱ ᱜᱷᱟᱨᱚᱸᱡᱽ ᱛᱟᱦᱮᱸ ᱛᱩᱞᱩᱡ ᱵᱷᱮᱜᱟᱨ ᱛᱮ ᱫᱩᱞᱟᱹᱲ ᱨᱮᱭᱟᱜ ᱜᱷᱟᱨᱚᱸᱡᱽ ᱵᱤᱱ ᱵᱮᱱᱟᱣ ᱞᱟᱹᱜᱤᱫ᱾ ᱥᱟᱞᱚᱱᱤ! ᱳᱭ ᱥᱟᱞᱚᱱᱤ ᱵᱮᱥᱨᱟ! ᱵᱟᱹᱧ ᱮᱢᱟ ᱠᱚᱣᱟ ᱟᱥᱨᱟ, ᱵᱟᱹᱧ ᱛᱟᱦᱮᱱᱟ ᱚᱠᱚᱭ ᱦᱚᱸ ᱮᱨᱟ᱾ ᱤᱧ ᱜᱮ ᱥᱟᱞᱚᱱᱤ ᱵᱮᱥᱨᱟ᱾ ᱵᱟᱭ ᱫᱟ ᱣᱮ, ᱱᱟᱭᱚᱱ ᱠᱟᱡᱚᱞ ᱵᱤᱫᱩ ᱪᱟᱸᱫᱟᱱ ᱠᱷᱚᱱ ᱟᱹᱵᱤᱱᱟᱜ ᱫᱩᱞᱟᱹᱲ ᱫᱚ ᱟᱹᱰᱤ ᱛᱮᱫ ᱜᱮ ᱥᱚᱨᱮᱥ ᱮᱱᱟ᱾ ᱪᱮᱫᱟᱜ ᱥᱮ ᱱᱟᱭᱚᱱ ᱠᱟᱡᱚᱞ ᱵᱤᱫᱩ ᱪᱟᱸᱫᱟᱱ ᱫᱚ ᱰᱟᱺᱜᱩᱣᱟᱹ ᱛᱮᱠᱚ ᱫᱩᱞᱟᱹᱲ ᱞᱮᱜᱼᱟ, ᱢᱮᱱᱠᱷᱟᱱ ᱟᱹᱵᱤᱱ ᱫᱚ ᱟᱯᱟᱱ ᱟᱹᱯᱤᱱ ᱦᱮᱨᱮᱞ ᱮᱨᱟ ᱛᱟᱦᱮᱸ ᱛᱩᱞᱩᱡ ᱫᱩᱞᱟᱹᱲ ᱨᱮᱵᱤᱱ ᱵᱟᱹᱭ ᱟᱠᱟᱱᱟ᱾ ᱥᱟᱞᱚᱱᱤ! ᱦᱚᱨᱛᱮ ᱥᱮᱱᱚᱜ ᱦᱚᱲ ᱦᱚᱨᱛᱮ ᱥᱮᱱᱚᱜ ᱞᱟᱹᱜᱤᱫ ᱮᱢ ᱨᱤᱠᱟᱹᱭᱟ᱾ ᱟᱨ ᱡᱩᱫᱤ ᱦᱚᱲᱟᱜ ᱨᱟᱹᱥᱠᱟᱹ ᱧᱮᱞᱛᱮᱢ ᱨᱤᱥᱟᱹᱣᱟ ᱢᱮᱱᱠᱷᱟᱱ ᱥᱟᱨᱟ ᱡᱤᱵᱚᱱ ᱱᱚᱝᱠᱟ ᱜᱮ ᱡᱤᱣᱤ ᱛᱟᱢ ᱫᱚ ᱡᱚᱞᱚᱱᱚᱜᱼᱟ᱾ ᱡᱤᱣᱤ ᱢᱟ ᱡᱚᱞᱚᱱᱚᱜ ᱠᱟᱱ ᱜᱮᱭᱟ ᱦᱨᱤᱫᱚᱭ ᱛᱟᱞᱟᱨᱮ᱾ ᱮᱱᱛᱮ ᱨᱮᱦᱚᱸ ᱢᱚᱱᱮ ᱠᱮᱴᱮᱡ ᱠᱟᱛᱮ ᱟᱢ ᱛᱟᱺᱜᱤ ᱨᱮ ᱢᱤᱱᱟᱹᱧᱟ᱾ ᱥᱮ ᱪᱮᱫ ᱮᱢ ᱞᱟᱹᱭᱮᱜᱼᱟ ᱵᱟᱫᱚᱞ? ᱥᱟᱞᱚᱱᱤ, ᱜᱟᱰᱟ ᱫᱟᱜ ᱜᱟᱰᱟ ᱨᱮ ᱞᱤᱸᱜᱤ ᱛᱚᱯᱟᱭᱮᱱ ᱞᱮᱠᱟ ᱟᱢ ᱫᱚ ᱤᱧᱟᱹᱜ ᱡᱤᱭᱚᱱ ᱠᱷᱚᱱ ᱫᱚ ᱟᱹᱰᱤ ᱫᱤᱱ ᱨᱤᱧ ᱥᱟᱦᱟ ᱥᱟᱺᱜᱤᱧ ᱟᱠᱟᱱ ᱢᱮᱭᱟ᱾ ᱱᱚᱣᱟ ᱤᱧᱟᱹᱜ ᱚᱱᱛᱚᱨ ᱢᱚᱱᱮ ᱥᱟᱫᱟ ᱠᱟᱜᱚᱡᱽ ᱠᱷᱚᱱ ᱟᱢᱟᱜ ᱧᱩᱛᱩᱢ ᱫᱚ ᱥᱩᱫᱟᱹ ᱫᱤᱱ ᱞᱟᱹᱜᱤᱫ ᱤᱧ ᱪᱤᱨᱟᱹ ᱜᱤᱰᱤ ᱟᱠᱟᱫ᱾ ᱢᱮᱱᱠᱷᱟᱱ ᱤᱧ ᱫᱚ ᱱᱤᱛ ᱦᱚᱸ ᱤᱧᱟᱹᱜ ᱡᱤᱣᱤ ᱡᱷᱩᱲ ᱨᱮ ᱫᱩᱞᱟᱹᱲ ᱩᱢᱩᱞ ᱠᱟᱛᱮ ᱟᱥᱨᱟ ᱮᱢ ᱠᱟᱛᱮ ᱨᱮᱵᱮᱱ ᱢᱤᱱᱟᱹᱧᱟ ᱵᱟᱫᱚᱞ᱾ ᱟᱨᱮ ᱟᱢ ᱡᱩᱫᱤ ᱠᱚᱲᱟᱢ ᱚᱲᱟᱜ ᱟᱨᱯᱟ ᱠᱟᱛᱮ ᱚᱱᱛᱚᱨ ᱨᱮᱢ ᱠᱩᱞᱤᱭᱮᱭᱟ, ᱛᱚᱵᱮ I love you ᱵᱟᱫᱚᱞ ᱜᱮ ᱞᱟᱹᱭᱟᱭ᱾ ᱦᱚᱲᱢᱚ ᱨᱮ ᱡᱚᱨᱚ ᱢᱟᱭᱟᱝ ᱡᱩᱫᱤᱢ ᱠᱩᱞᱤᱭᱮᱭᱟ, ᱛᱚᱵᱮ I love you ᱵᱟᱫᱚᱞ ᱜᱮ ᱞᱟᱹᱭᱟᱭ᱾ ᱟᱢ ᱫᱚ ᱱᱤᱛ ᱦᱚᱸ ᱤᱧᱟᱹᱜ ᱡᱤᱣᱤ ᱨᱮ ᱟᱢ ᱜᱮ ᱢᱮᱱᱟᱢᱟ ᱵᱟᱫᱚᱞ᱾ ᱟᱢ ᱫᱚ ᱱᱤᱛ ᱦᱚᱸ ᱤᱧᱟᱹᱜ ᱡᱤᱣᱤ ᱨᱮ ᱟᱢ ᱜᱮ ᱢᱮᱱᱟᱢᱟ᱾ ᱵᱟᱫᱚᱞ ᱫᱚ ᱤᱧᱤᱡ ᱠᱟᱱᱟᱭ᱾ ᱤᱧᱤᱡ ᱵᱮᱜᱚᱨ ᱵᱟᱫᱚᱞ ᱫᱚ ᱚᱠᱚᱭ ᱦᱚᱸ ᱵᱟᱭ ᱦᱩᱭ ᱫᱟᱲᱮᱭᱟᱜᱼᱟ᱾ ᱪᱟᱸᱫᱚ ᱡᱮᱢᱚᱱ ᱥᱮᱨᱢᱟᱭ, ᱵᱟᱦᱟ ᱡᱮᱢᱚᱱ ᱫᱟᱨᱮ, ᱴᱷᱤᱠ ᱚᱱᱠᱟ ᱜᱮ ᱵᱟᱫᱚᱞ ᱫᱚ ᱱᱩᱭ ᱥᱟᱞᱚᱱᱤ ᱜᱮ ᱦᱩᱭᱩᱜᱼᱟᱭ᱾ ᱵᱟᱫᱚᱞ ᱥᱟᱞᱚᱱᱤ, ᱥᱟᱞᱚᱱᱤ ᱵᱟᱫᱚᱞ᱾ ᱠᱩᱞᱤ ᱵᱟᱹᱞᱤ ᱞᱮᱠᱟ ᱜᱟᱛᱮ ᱠᱤᱱ ᱛᱟᱦᱮᱸ ᱠᱟᱱᱟ, ᱴᱷᱤᱠ ᱚᱱᱠᱟ ᱜᱮ ᱵᱟᱫᱚᱞ ᱫᱚ ᱱᱩᱭ ᱥᱟᱞᱚᱱᱤ ᱜᱮ ᱦᱩᱭᱩᱜᱼᱟᱭ᱾ ᱵᱟᱫᱚᱞ ᱫᱚ ᱤᱧᱤᱡ ᱠᱟᱱᱟᱭ᱾ ᱵᱟᱫᱚᱞ ᱫᱚ ᱟᱹᱵᱤᱱ ᱛᱤᱥ ᱨᱮᱦᱚᱸ ᱵᱟᱭ ᱦᱩᱭ ᱫᱟᱲᱮᱭᱟᱜᱼᱟ᱾ ᱟᱨᱮ ᱡᱟᱦᱟᱸᱭ ᱵᱟᱫᱚᱞ ᱠᱷᱟᱹᱛᱤᱨ ᱤᱧ ᱛᱮᱦᱮᱧ ᱫᱷᱟᱹᱵᱤᱡ ᱛᱟᱺᱜᱤ ᱛᱟᱲᱟᱜ ᱨᱮ ᱢᱤᱱᱟᱹᱧᱟ, ᱟᱨᱮ ᱡᱟᱦᱟᱸᱭ ᱵᱟᱫᱚᱞ ᱠᱷᱟᱹᱛᱤᱨ ᱛᱮᱦᱮᱧ ᱫᱷᱟᱹᱵᱤᱡ ᱤᱧᱟᱹᱜ ᱢᱚᱞᱚᱝ ᱦᱚᱨ ᱥᱮ ᱟᱸᱫᱚᱲ ᱜᱮ ᱢᱮᱱᱟᱜ ᱛᱤᱧᱟ, ᱩᱱᱤ ᱵᱟᱫᱚᱞ ᱟᱢ ᱢᱤᱫᱴᱟᱝ ᱵᱟᱹᱦᱩ ᱠᱩᱲᱤ ᱦᱩᱭ ᱠᱟᱛᱮ ᱟᱢᱤᱡ ᱢᱮᱱᱛᱮ ᱞᱟᱹᱭ ᱛᱮ ᱱᱟᱥᱮ ᱞᱟᱡᱟᱣ ᱦᱚᱸ ᱵᱟᱢ ᱵᱩᱡᱷᱟᱹᱣ ᱮᱭᱟ᱾ ᱯᱟᱹᱛᱭᱟᱹᱣ ᱠᱟᱹᱱᱟᱹᱧ, ᱟᱢ ᱫᱚ ᱤᱧᱤᱡ ᱠᱩᱞᱤ ᱵᱟᱹᱨᱤ ᱜᱟᱛᱮᱢ ᱛᱟᱦᱮᱸ ᱠᱟᱱᱟ᱾ ᱢᱤᱫᱴᱟᱝ ᱥᱠᱩᱞ ᱞᱟᱝ ᱯᱟᱲᱦᱟᱣ ᱞᱮᱱᱟ, ᱢᱤᱫᱴᱟᱝ ᱴᱷᱟᱶ ᱨᱮᱞᱟᱝ ᱠᱟᱹᱢᱤᱭᱮᱫ ᱛᱟᱦᱮᱸᱫ᱾ ᱚᱱᱟ ᱫᱚ ᱵᱟᱝ ᱠᱟᱱᱟ ᱡᱮ ᱥᱟᱨᱟ ᱡᱤᱵᱚᱱ ᱟᱢ ᱜᱮ ᱱᱚᱣᱟ ᱤᱧᱟᱹᱜ ᱦᱨᱤᱫᱚᱭ ᱛᱟᱞᱟᱨᱮ ᱛᱷᱟᱯᱚᱱ ᱠᱟᱛᱮᱧ ᱫᱚᱦᱚ ᱠᱟᱢᱟ᱾ ᱞᱮᱠᱤᱱ ᱟᱢ ᱤᱫᱤ ᱠᱟᱛᱮ ᱤᱧᱟᱹᱜ ᱟᱥᱟ ᱠᱩᱠᱢᱩ᱾ ᱟᱢ ᱯᱷᱚᱴᱠᱟ ᱞᱮᱠᱟ ᱵᱷᱟᱵᱤ ᱢᱮ᱾ ᱤᱧᱟᱹᱜ ᱚᱱᱛᱚᱨ ᱨᱮ ᱟᱢᱟᱜ ᱧᱩᱛᱩᱢ᱾ ᱫᱚᱨᱭᱟ ᱵᱟᱹᱞᱤ ᱨᱮ ᱚᱞ ᱟᱠᱟᱱ ᱞᱮᱠᱟ ᱩᱭᱦᱟᱹᱨ ᱢᱮ᱾ ᱮᱱᱛᱮ ᱨᱮᱦᱚᱸ ᱱᱩᱭ ᱵᱟᱫᱚᱞ ᱫᱚ ᱛᱤᱥ ᱦᱚᱸ ᱟᱢᱤᱡ ᱢᱮᱱᱛᱮ ᱜᱮ ᱟᱞᱚᱢ ᱞᱟᱹᱭᱟ᱾ ᱛᱤᱥ ᱦᱚᱸ ᱵᱟᱝ᱾ ᱵᱟᱫᱚᱞ ᱫᱚ ᱜᱩᱡᱩᱜ ᱫᱷᱟᱹᱵᱤᱡ ᱵᱟᱫᱚᱞᱤ ᱵᱮᱜᱚᱨ ᱮᱴᱟᱜ ᱩᱭᱦᱟᱹᱨ ᱵᱷᱟᱵᱽᱱᱟ ᱜᱮ ᱵᱟᱹᱱᱩᱜ ᱟᱱ ᱛᱟᱭᱟ᱾ ᱮᱴᱟᱜ ᱩᱭᱦᱟᱹᱨ ᱵᱷᱟᱵᱽᱱᱟ ᱜᱮ ᱵᱟᱹᱱᱩᱜ ᱟᱱ ᱛᱟᱭᱟ᱾ ᱠᱟᱛᱷᱟ ᱡᱮᱢᱚᱱ ᱞᱩᱛᱩᱨ ᱨᱮ ᱨᱮᱵᱮᱫ ᱠᱟᱛᱮ ᱵᱮᱥ ᱴᱷᱤᱠᱮᱢ ᱫᱚᱦᱚ ᱠᱟᱜᱼᱟ, ᱵᱮᱥ ᱴᱷᱤᱠᱮᱢ ᱫᱚᱦᱚ ᱠᱟᱜᱼᱟ᱾ ᱴᱷᱤᱠ ᱜᱮᱭᱟ ᱵᱟᱫᱚᱞ, ᱴᱷᱤᱠ ᱜᱮᱭᱟ᱾ ᱟᱢᱟᱜ ᱪᱚᱞᱚᱱ ᱪᱤᱨᱚ ᱡᱤᱵᱚᱱ ᱩᱭᱦᱟᱹᱨ ᱠᱟᱛᱮᱧ ᱫᱚᱦᱚ ᱠᱮᱭᱟ᱾ ᱟᱢ ᱪᱮᱫ ᱞᱮᱠᱟ ᱡᱤᱣᱤ ᱨᱮ ᱡᱚᱞᱚᱱ ᱮᱢ ᱟᱠᱟᱫᱤᱧᱟ, ᱴᱷᱤᱠ ᱚᱱᱠᱟ ᱜᱮ ᱟᱢ ᱦᱚᱸ ᱡᱤᱵᱚᱱ ᱨᱮ ᱥᱩᱠ ᱥᱟᱱᱛᱤ ᱛᱮᱫᱚ ᱵᱟᱹᱧ ᱛᱟᱦᱮᱸ ᱦᱚᱪᱚᱣᱟᱢᱟ᱾ ᱚᱥᱟᱱᱛᱤ ᱨᱮ ᱡᱟᱞᱟ ᱨᱮ ᱩᱰᱩᱞ ᱰᱚᱵᱚᱞ ᱠᱟᱛᱮ ᱫᱚᱦᱚ ᱢᱮᱭᱟ᱾ ᱛᱚᱵᱮ ᱟᱹᱱᱤᱡ ᱮ ᱴᱷᱤᱠᱟᱹᱭᱟ ᱢᱟᱥᱴᱟᱨ ᱥᱟᱞᱚᱱᱤ ᱵᱮᱥᱨᱟ᱾ ᱤᱧ ᱜᱮ ᱥᱟᱞᱚᱱᱤ ᱵᱮᱥᱨᱟ᱾ ᱵᱚᱫᱚᱞ, ᱪᱮᱫᱟᱜ ᱪᱚ ᱢᱚᱱᱮ ᱡᱤᱣᱤ ᱟᱹᱰᱤ ᱵᱚᱛᱚᱨ ᱜᱤᱧ ᱵᱩᱡᱷᱟᱹᱣᱮᱜᱼᱟ᱾ ᱩᱱᱤ ᱡᱩᱫᱤ ᱡᱟᱦᱟᱸ ᱞᱮᱠᱟ ᱟᱞᱟᱝ ᱵᱤᱯᱚᱫ ᱛᱟᱞᱟᱨᱮ ᱫᱷᱤᱨᱤ ᱩᱴᱠᱟᱹ ᱥᱟᱡᱟᱣ ᱞᱮᱱᱠᱷᱟᱱ? ᱵᱟᱝᱟ ᱵᱟᱫᱚᱞᱤ, ᱩᱱᱤ ᱞᱟᱹᱜᱤᱫ ᱵᱚᱛᱚᱨ ᱟᱞᱚᱢ ᱫᱚᱦᱚᱭᱟ᱾ ᱡᱤᱣᱤ ᱨᱮ ᱫᱷᱟᱫᱚᱥ ᱟᱞᱚᱢ ᱫᱚᱦᱚᱭᱟ᱾ ᱟᱞᱟᱝ ᱫᱚ ᱚᱠᱚᱭ ᱦᱚᱸ ᱵᱟᱝ ᱠᱚ ᱵᱟᱵᱟᱫ ᱵᱷᱮᱜᱟᱨ ᱫᱟᱲᱮᱭᱟᱞᱟᱝᱟ᱾ ᱟᱞᱟᱝᱟᱜ ᱱᱚᱣᱟ ᱫᱩᱞᱟᱹᱲ ᱫᱚ ᱵᱟᱝ ᱮᱫᱮᱨ ᱥᱮᱨᱢᱟ ᱫᱟᱜ ᱞᱮᱠᱟ ᱫᱤᱱᱟᱹᱢ ᱦᱤᱞᱳᱜ ᱱᱚᱝᱠᱟ ᱜᱮ ᱥᱚᱠᱚᱲ ᱵᱚᱠᱚᱲ ᱞᱤᱸᱜᱤ ᱟᱠᱟ ᱛᱟᱦᱮᱱᱟ᱾ ᱥᱚᱠᱚᱲ ᱵᱚᱠᱚᱲ ᱞᱤᱸᱜᱤ ᱟᱠᱟ ᱛᱟᱦᱮᱱᱟ᱾ ᱵᱟᱫᱚᱞᱤ᱾